ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱟᱛᱮ, ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱵᱤᱜᱽᱜᱚᱯᱛᱤ ᱥᱮ ᱱᱳᱴᱤᱯᱷᱤᱠᱮᱥᱚᱱ, ᱦᱮᱸ ᱥᱮ? ᱱᱚᱣᱟ ᱱᱳᱴᱤᱯᱷᱤᱠᱮᱥᱚᱱ ᱥᱮ ᱵᱤᱜᱽᱜᱚᱯᱛᱤ ᱛᱟᱞᱟᱛᱮ ᱪᱮᱫ ᱵᱚᱱ ᱵᱟᱲᱟᱭ ᱫᱟᱲᱮᱭᱟᱜ ᱠᱟᱱᱟ ᱡᱮ The West Bengal Central School Service Commission ᱟᱪᱟᱨᱡᱚ ᱥᱚᱫᱚᱱ, ᱡᱟᱦᱟᱸ ᱫᱚ ᱱᱚᱣᱟ ᱱᱳᱴᱤᱥ ᱫᱚ ᱪᱮᱫ ᱮᱫᱟᱭ ᱡᱮ first LST 2025 for recruitment of non-teaching staff Group C F clerk and Group D in government aided sponsored high school, higher secondary school in West Bengal. ᱢᱮᱱᱫᱚ ᱡᱟᱦᱟᱸ ᱫᱚ ᱦᱩᱭᱩᱜ ᱠᱟᱱᱟ 2025 ᱨᱮ ᱯᱷᱟᱥᱴ, ᱡᱟᱦᱟᱸ ᱫᱚ ᱜᱨᱩᱯ ᱥᱤ, ᱜᱨᱩᱯ ᱰᱤ, ᱩᱱᱠᱩ ᱫᱚ ᱡᱟᱦᱟᱸ ᱫᱚ ᱢᱟᱫᱽᱫᱷᱚᱢᱤᱠ ᱮᱵᱚᱝ ᱩᱪᱪᱚ ᱢᱟᱫᱽᱫᱷᱚᱢᱤᱠ ᱥᱠᱩᱞ ᱠᱚᱨᱮ ᱡᱟᱦᱟᱸ ᱫᱚ ᱜᱨᱩᱯ ᱥᱤ ᱮᱵᱚᱝ ᱜᱨᱩᱯ ᱰᱤ ᱠᱚᱨᱢᱤ ᱞᱮᱠᱟᱛᱮ ᱠᱚ ᱪᱤᱠᱟᱹᱜᱼᱟ, ᱵᱟᱦᱟᱞᱚᱜᱼᱟ ᱠᱚ᱾ ᱚᱱᱟ ᱨᱮᱱᱟᱜ ᱡᱟᱦᱟᱸ ᱢᱤᱫᱴᱟᱝ ᱵᱤᱜᱽᱜᱚᱯᱛᱤ ᱠᱟᱱᱟ᱾ ᱮᱵᱚᱝ ᱱᱚᱣᱟ ᱵᱤᱜᱽᱜᱚᱯᱛᱤ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ 29/8/2025 ᱛᱟᱹᱨᱤᱠᱷ ᱦᱤᱞᱳᱜ ᱯᱟᱵᱽᱞᱤᱥ ᱠᱟᱱᱟ, ᱦᱮᱸᱥᱮ? ᱛᱟᱦᱞᱮ ᱱᱚᱰᱮ ᱵᱚᱱ ᱧᱮᱞ ᱮᱫᱟ ᱢᱮᱢᱳ ᱱᱟᱢᱵᱟᱨ ᱢᱮᱱᱟᱜ ᱟᱠᱟᱫᱟ᱾ ᱛᱚ ᱱᱚᱣᱟ ᱞᱮᱠᱟᱛᱮ ᱡᱟᱦᱟᱸ ᱫᱚ ᱟᱨ ᱱᱚᱣᱟ ᱵᱤᱱᱤᱰ ᱨᱮ ᱫᱩᱲᱩᱵ ᱞᱟᱹᱜᱤᱫ ᱛᱮ ᱡᱟᱦᱟᱸ ᱠᱨᱟᱭᱴᱮᱨᱤᱭᱟ ᱠᱚᱫᱚ ᱚᱱᱟ ᱠᱚᱵᱚᱱ ᱧᱮᱞᱟ, ᱮᱵᱚᱝ ᱚᱠᱟ ᱞᱮᱠᱟ ᱯᱨᱚᱥᱮᱥ ᱛᱮ ᱛᱤᱥ ᱠᱷᱚᱱᱟᱜ ᱚᱱᱞᱟᱭᱤᱱ ᱛᱮ ᱮᱛᱚᱦᱚᱵᱚᱜ ᱠᱟᱱᱟ, ᱦᱮᱸ, ᱯᱷᱚᱨᱚᱢ ᱯᱮᱨᱮᱡ ᱥᱮ ᱮᱯᱞᱤᱠᱮᱥᱚᱱ ᱥᱮ ᱫᱚᱨᱠᱷᱟᱥᱛᱚ, ᱦᱮᱸ, ᱚᱱᱟ ᱠᱚᱵᱚᱱ ᱧᱮᱞᱟ᱾ ᱟᱨ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱪᱮᱫ ᱠᱚᱠᱚ ᱞᱟᱹᱭᱮᱫ ᱠᱟᱱᱟ, ᱡᱟ, ᱦᱮᱸ, Honourable Supreme Court in Civil Appeal ᱱᱚᱝ ᱱᱩᱱᱟᱹᱜ ᱠᱟᱱᱟ᱾ ᱛᱚ 3rd April ᱡᱟᱦᱟᱸ ᱫᱚ 2016 ᱨᱮᱱ ᱡᱟᱦᱟᱸᱭ ᱠᱮᱱᱰᱤᱰᱮᱴ ᱠᱟᱱᱟ ᱠᱚ, ᱩᱱᱠᱩᱣᱟᱜ ᱡᱟᱦᱟᱸ ᱪᱟᱹᱠᱨᱤ ᱵᱟᱹᱛᱤᱞ ᱟᱠᱟᱱ ᱛᱟᱠᱚᱣᱟ, ᱚᱱᱟ ᱞᱮᱠᱟᱛᱮ ᱡᱟᱦᱟᱸ ᱫᱚ ᱚᱱᱟ ᱩᱱᱠᱩᱣᱟᱜ ᱡᱟᱦᱟᱸ ᱠᱟᱹᱢᱤ ᱴᱷᱟᱶ ᱡᱟᱦᱟᱸ ᱠᱚ ᱠᱟᱹᱢᱤ ᱠᱟᱱ ᱛᱟᱦᱮᱸ ᱠᱟᱱᱟ, ᱡᱮᱦᱮᱛᱩ ᱚᱸᱰᱮ ᱪᱤᱠᱟᱹ ᱟᱠᱟᱱᱟ, ᱠᱷᱟᱹᱞᱤ ᱠᱟᱱᱟ ᱥᱮ ᱚᱸᱰᱮ ᱠᱟᱹᱢᱤ ᱦᱚᱲ ᱵᱟᱹᱱᱩᱜ ᱟᱠᱟᱫ ᱠᱚᱣᱟ, ᱚᱱᱟ ᱞᱮᱠᱟᱛᱮ ᱡᱟᱦᱟᱸ ᱫᱚ ᱥᱩᱯᱨᱤᱢ ᱠᱳᱨᱴ ᱟᱜ ᱱᱤᱨᱫᱮᱥ ᱞᱮᱠᱟᱛᱮ ᱱᱚᱣᱟ ᱵᱤᱱᱤᱰ ᱮ ᱥᱟᱯᱲᱟᱣ ᱟᱠᱟᱫᱟ, ᱦᱮᱸᱥᱮ? ᱡᱟᱦᱟᱸ ᱫᱚ ᱟᱵᱚ ᱵᱚᱱ ᱵᱟᱲᱟᱭᱟ ᱡᱮ 9, 10 ᱮᱵᱚᱝ 11, 12 ᱞᱟᱹᱜᱤᱫ ᱫᱚ ᱡᱟᱦᱟᱸ ᱫᱚ ᱚᱱᱟ ᱨᱮᱱᱟᱜ ᱮᱯᱞᱤᱠᱮᱥᱚᱱ ᱦᱩᱭ ᱞᱮᱱᱟ ᱥᱮ ᱠᱚ ᱠᱚᱨᱟᱣ ᱞᱮᱫ ᱛᱟᱦᱮᱸ ᱠᱟᱱᱟ, ᱮᱵᱚᱝ ᱚᱱᱟ ᱨᱮᱱᱟᱜ ᱵᱤᱱᱤᱰ ᱦᱚᱸ ᱠᱤᱱᱛᱩ ᱡᱟᱦᱟᱸ ᱫᱚ ᱜᱚᱴᱟ ᱟᱠᱟᱱᱟ 7 ᱥᱮᱯᱴᱮᱢᱵᱚᱨ ᱮᱵᱚᱝ 14 ᱰᱤᱥᱮᱢᱵᱚᱨ᱾ ᱱᱚᱣᱟ ᱯᱚᱨᱮ ᱜᱮ ᱡᱟᱦᱟᱸ ᱫᱚ ᱱᱚᱣᱟ ᱱᱩᱠᱩ ᱜᱨᱩᱯ ᱥᱤ ᱮᱵᱚᱝ ᱜᱨᱩᱯ ᱰᱤ ᱠᱚᱣᱟᱜ ᱦᱚᱸ ᱡᱟᱦᱟᱸ ᱫᱚ ᱪᱟᱹᱠᱨᱤ ᱪᱟᱞᱟᱣ ᱞᱮᱱ ᱛᱟᱠᱚᱣᱟ, ᱩᱱᱠᱩ ᱤᱫᱤ ᱠᱟᱛᱮ ᱦᱚᱸ ᱡᱟᱦᱟᱸ ᱱᱩᱠᱩᱣᱟᱜ ᱯᱚᱨᱤᱠᱠᱷᱟ ᱦᱚᱸ ᱠᱤᱱᱛᱩ ᱨᱟᱡᱽᱡᱚ ᱥᱚᱨᱠᱟᱨ ᱪᱤᱠᱟᱹ ᱟᱠᱟᱫᱟᱭ, ᱥᱟᱯᱲᱟᱣ ᱟᱠᱟᱫᱟᱭ, ᱮᱵᱚᱝ ᱥᱠᱩᱞ ᱥᱟᱨᱵᱷᱤᱥ ᱠᱚᱢᱤᱥᱚᱱ ᱫᱟᱭᱤᱛᱛᱚ ᱮᱢ ᱠᱟᱫᱟ᱾ ᱚᱱᱟ ᱞᱮᱠᱟᱛᱮ ᱱᱚᱣᱟ ᱵᱤᱜᱽᱜᱚᱯᱛᱤ ᱮᱵᱚᱝ ᱱᱚᱣᱟ ᱛᱟᱞᱟ ᱛᱮᱵᱚᱱ ᱵᱟᱰᱟᱭ ᱫᱟᱲᱮᱭᱟᱜᱼᱟ ᱡᱮ ᱡᱟᱦᱟᱸ ᱫᱚ ᱦᱩᱭᱩᱜ ᱠᱟᱱᱟ, ᱛᱤᱱᱟᱹᱜ ᱚᱱᱟ ᱢᱮᱱ ᱦᱩᱭᱩᱜ ᱠᱟᱱᱟ, indicative number of vacancy, ᱡᱟᱦᱟᱸ ᱫᱚ ᱱᱚᱰᱮ ᱛᱤᱱᱟᱹᱜ ᱵᱷᱮᱠᱮᱱᱥᱤ ᱢᱮᱱᱟᱜ ᱟᱠᱟᱫᱟ, ᱚᱠᱟ ᱚᱠᱟ ᱡᱟᱭᱜᱟ ᱨᱮ ᱜᱨᱩᱯ ᱥᱤ ᱨᱮᱫᱚ ᱦᱩᱭᱩᱜ ᱠᱟᱱᱟ ᱢᱟᱱᱮ 3000 ᱞᱮᱠᱟ ᱜᱮ ᱞᱟᱹᱭ ᱜᱟᱱᱚᱜᱼᱟ᱾ ᱟᱨ ᱜᱨᱩᱯ ᱰᱤ ᱨᱮᱦᱚᱸ ᱠᱤᱱᱛᱩ 5488᱾ ᱛᱚ ᱱᱚᱣᱟ ᱞᱮᱠᱟᱛᱮ ᱡᱟᱦᱟᱸ ᱫᱚ ᱞᱟᱹᱭ ᱠᱟᱱᱟ, candidate can apply only online of the commission website and 16/9 5টা PM to 31/10/2025 PM, fees may be deposit up to 31/10/2025 12টা PM ᱫᱷᱟᱹᱨᱤᱡ, ᱦᱮᱸᱥᱮ᱾ ᱟᱨ ᱚᱱᱟ ᱞᱮᱠᱟᱛᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, the details notification of and program will be available on 31/8 commission website, ᱡᱟᱦᱟᱸ ᱫᱚ ᱱᱚᱣᱟ ᱣᱮᱵᱥᱟᱭᱤᱴ ᱢᱮᱱᱟᱜ ᱟᱠᱟᱫ ᱛᱟᱠᱚᱣᱟ ᱠᱚᱢᱤᱥᱚᱱ ᱠᱚᱣᱟᱜ, ᱚᱱᱟ ᱣᱮᱵᱥᱟᱭᱤᱴ ᱨᱮᱜᱮ ᱮᱵᱚᱝ ᱡᱟᱦᱟᱸ ᱫᱚ ᱰᱤᱴᱮᱞᱥ ᱮᱵᱚᱝ ᱡᱟᱦᱟᱸ ᱫᱚ ᱟᱵᱚ ᱱᱚᱰᱮ ᱠᱷᱚᱱ ᱵᱚᱱ ᱵᱟᱰᱟᱭ ᱫᱟᱲᱮᱭᱟᱜᱼᱟ, ᱦᱮᱸᱥᱮ᱾ ᱛᱚ ᱱᱚᱣᱟ ᱞᱮᱠᱟ ᱡᱟᱦᱟᱸ ᱫᱚ ᱱᱚᱣᱟ ᱵᱤᱱᱤᱰ ᱞᱟᱹᱜᱤᱫ ᱛᱮ ᱡᱟᱦᱟᱸ ᱫᱚ ᱫᱚᱨᱠᱟᱨᱚᱜᱼᱟ, ᱢᱮᱱᱫᱚ ᱜᱨᱩᱯ ᱰᱤ ᱞᱟᱹᱜᱤᱫ ᱫᱚ 8 ᱯᱟᱥ ᱠᱷᱟᱱ ᱜᱮ, ᱟᱨ ᱵᱟᱝᱠᱷᱟᱱ ᱫᱚ ᱜᱨᱩᱯ ᱥᱤ ᱮᱵᱚᱝ ᱜᱨᱩᱯ ᱥᱤ ᱞᱟᱹᱜᱤᱫ ᱫᱚ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱯᱟᱥ ᱠᱷᱟᱱ ᱜᱮ, ᱮᱵᱚᱝ ᱡᱟᱦᱟᱸ ᱞᱮᱠᱟ ᱠᱚ ᱡᱟᱦᱟᱸ ᱠᱨᱟᱭᱴᱮᱨᱤᱭᱟ ᱠᱚ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱯᱮ ᱮᱯᱞᱟᱭ ᱫᱟᱲᱮᱭᱟᱜᱼᱟ᱾ ᱡᱟᱦᱟᱸᱭ ᱠᱚ ᱢᱮᱱᱟᱜ ᱟᱠᱟᱫ ᱠᱚᱣᱟ ᱱᱚᱝᱠᱟᱱ ᱯᱟᱹᱴᱷᱩᱣᱟᱹ ᱡᱟᱦᱟᱸᱭ, ᱦᱮᱸ ᱥᱮ, ᱱᱚᱣᱟ ᱥᱟᱱᱟᱢ ᱠᱚᱜᱮ ᱱᱚᱣᱟ ᱨᱮᱯᱮ ᱮᱯᱞᱟᱭ ᱫᱟᱲᱮᱭᱟᱜᱼᱟ, ᱦᱮᱸ ᱥᱮ᱾ ᱪᱮᱛᱟᱱ ᱢᱮᱱᱫᱚ ᱜᱨᱮᱡᱩᱭᱮᱥᱚᱱ ᱠᱟᱱ ᱠᱷᱟᱱ ᱨᱮᱦᱚᱸ ᱯᱮ, ᱡᱟᱦᱟᱸ ᱜᱮ ᱟᱯᱮ ᱠᱤᱱᱛᱩ ᱱᱚᱣᱟ ᱨᱮᱫᱚ ᱠᱤᱱᱛᱩ ᱮᱯᱞᱟᱭ ᱫᱟᱲᱮᱭᱟᱜᱼᱟ ᱯᱮ ᱯᱷᱚᱨᱚᱢ, ᱟᱨ ᱚᱱᱟ ᱞᱮᱠᱟᱛᱮ ᱵᱤᱰ ᱨᱮ ᱫᱟᱣ ᱯᱮ ᱦᱟᱛᱟᱣ ᱫᱟᱲᱮᱭᱟᱜᱼᱟ᱾ ᱱᱚᱣᱟ ᱢᱤᱫᱴᱟᱝ ᱠᱷᱚᱵᱚᱨ ᱠᱟᱱᱟ, ᱥᱟᱸᱫᱮᱥ᱾ ᱛᱚ ᱢᱟ ᱮᱱᱠᱷᱟᱱ ᱱᱚᱣᱟ ᱵᱷᱤᱰᱤᱭᱳ ᱦᱚᱸ ᱱᱚᱰᱮ ᱜᱤᱧ ᱢᱩᱪᱟᱹᱫᱟ᱾ ᱛᱚ ᱤᱱᱟᱹ ᱯᱚᱨᱮ ᱟᱨ ᱢᱤᱫᱴᱟᱝ ᱵᱷᱤᱰᱤᱭᱳ ᱨᱮᱵᱚᱱ ᱜᱟᱯᱟᱞᱢᱟᱨᱟᱣᱟ, ᱡᱟᱦᱟᱸ ᱠᱚ ᱟᱨ ᱢᱤᱫᱴᱟᱝ ᱟᱞᱟᱫᱟ ᱥᱟᱛᱟᱢ ᱤᱫᱤ ᱠᱟᱛᱮ, ᱦᱮᱸᱥᱮ᱾ ᱱᱚᱰᱮ ᱜᱮ ᱢᱩᱪᱟᱹᱫ᱾